ᱚᱱᱟ ᱞᱮ ᱠᱚᱢᱯᱞᱤᱴ ᱠᱮᱜᱼᱟ᱾ ᱛᱟᱨᱯᱚᱨᱮ ᱱᱤᱛᱚᱜ ᱫᱚ ᱱᱟᱜ ᱥᱩᱥᱤᱞ ᱵᱟᱹᱵᱩᱭ ᱦᱮᱡ ᱟᱠᱟᱱᱟ ᱱᱚᱛᱮ ᱠᱷᱚᱱᱟᱜ, ᱟᱫᱚ ᱱᱩᱭᱟᱜ ᱞᱮ ᱥᱟᱵᱟ᱾ ᱵᱟᱝ ᱠᱟᱱᱟ, ᱥᱮᱨᱮᱧ ᱱᱟ᱾ ᱛᱚ ᱥᱟᱱᱟᱢ ᱠᱚᱜᱮ ᱡᱚᱦᱟᱨ ᱛᱟᱵᱚᱱ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱛᱟᱵᱚᱱ ᱫᱚ ᱱᱟᱦᱟᱜ ᱜᱩᱨᱩᱢᱚᱭ ᱥᱟᱬᱮ ᱨᱮ ᱠᱟᱹᱢᱤ ᱢᱮᱱᱟᱜᱼᱟ᱾ ᱟᱨ ᱤᱧ ᱫᱚ ᱱᱟᱦᱟᱜ ᱱᱤᱛᱚᱜ ᱵᱳᱢᱵᱮ ᱪᱚᱠᱚᱨ ᱨᱮ ᱢᱤᱱᱟᱹᱧᱟ᱾ ᱢᱳᱦᱚᱱ ᱫᱚᱧ ᱛᱟᱺᱜᱤ ᱟᱠᱟᱫᱮᱭᱟ᱾ ᱛᱮᱦᱮᱧ ᱫᱚ ᱱᱟᱦᱟᱜ ᱢᱳᱦᱚᱱ ᱫᱟ ᱥᱟᱞᱟᱜ ᱠᱟᱹᱢᱤ ᱦᱩᱭᱩᱜᱼᱟ᱾ ᱢᱟᱱᱮ ᱱᱟᱦᱟᱜ ᱢᱳᱦᱚᱱ ᱫᱟ, ᱢᱟᱱᱮ ᱤᱧᱤᱡ ᱜᱩᱨᱩ, ᱩᱱᱤ ᱥᱟᱞᱟᱜ ᱱᱟᱦᱟᱜ ᱯᱷᱟᱥᱴ ᱴᱟᱭᱤᱢ ᱱᱟᱦᱟᱜ ᱥᱴᱩᱰᱤᱭᱳ ᱨᱮᱱᱟᱜ ᱠᱟᱹᱢᱤ ᱦᱩᱭᱩᱜ ᱠᱟᱱᱟ᱾ ᱮᱠᱪᱩᱭᱮᱞᱤ ᱱᱚᱣᱟ ᱞᱟᱭᱤᱱ ᱨᱮᱫᱚ ᱢᱳᱦᱚᱱ ᱫᱟᱭ ᱟᱹᱜᱩ ᱟᱠᱟᱫᱤᱧᱟ᱾ ᱟᱹᱜᱩ ᱠᱟᱛᱮ ᱪᱮᱫ ᱟᱹᱫᱤᱧᱟ, ᱪᱮᱫ ᱯᱚᱨᱮ ᱱᱟᱦᱟᱜ ᱱᱚᱝᱠᱟᱭ ᱟᱲᱟᱜ ᱜᱤᱰᱤ ᱞᱤᱫᱤᱧᱟ ᱫᱤᱥᱚᱢ ᱨᱮ ᱫᱟᱬᱟᱱ ᱞᱟᱹᱜᱤᱫ, ᱦᱚᱲ ᱮᱱᱴᱟᱨᱴᱮᱱᱢᱮᱱᱴ ᱞᱟᱹᱜᱤᱫ, ᱠᱤᱱᱛᱩ ᱥᱴᱩᱰᱤᱭᱳ ᱨᱮᱫᱚ ᱱᱟᱦᱟᱜ ᱢᱤᱫ ᱫᱷᱟᱣ ᱦᱚᱸ ᱱᱟᱦᱟᱜ ᱟᱹᱣᱨᱤ ᱞᱤᱧ ᱠᱟᱹᱢᱤᱭᱟ᱾ ᱟᱫᱚ ᱛᱮᱦᱮᱧ ᱱᱟᱦᱟᱜ ᱡᱟᱦᱳ, ᱪᱮᱫ ᱤᱧ ᱞᱟᱹᱭᱟ, ᱪᱟᱸᱫᱚ ᱵᱚᱸᱜᱟᱣᱟᱜ ᱛᱷᱩᱢ ᱛᱮ ᱛᱮᱦᱮᱧ ᱡᱟᱦᱳ ᱠᱟᱹᱢᱤ ᱨᱮᱱᱟᱜ ᱥᱩᱡᱳᱜᱽ ᱧᱟᱢ ᱟᱠᱟᱱᱟ ᱢᱳᱦᱚᱱ ᱫᱟ ᱥᱟᱞᱟᱜ᱾ ᱠᱷᱟᱹᱞᱤ ᱢᱳᱦᱚᱱ ᱫᱟ ᱦᱮᱡ ᱞᱮᱱᱠᱷᱟᱱ ᱜᱮ ᱱᱟᱦᱟᱜ ᱟᱫᱚ ᱥᱴᱩᱰᱤᱭᱳ ᱪᱟᱞᱟᱣ ᱦᱩᱭᱩᱜᱼᱟ᱾ ᱠᱷᱟᱹᱞᱤ ᱢᱳᱦᱚᱱ ᱫᱟ ᱵᱚᱱ ᱛᱟᱺᱜᱤ ᱟᱠᱟᱫ ᱢᱳᱦᱚᱱ ᱫᱟ ᱥᱮᱴᱮᱨ ᱞᱮᱱ ᱜᱮ᱾ ᱟᱫᱚ ᱛᱟᱵᱚᱱ ᱱᱤᱛᱚᱜ ᱫᱚ ᱱᱟᱦᱟᱜ ᱢᱳᱦᱚᱱ ᱫᱟ ᱥᱟᱞᱟᱜ ᱧᱟᱯᱟᱢ ᱠᱟᱛᱮ ᱱᱟᱦᱟᱜ ᱱᱤᱛᱚᱜ ᱱᱟᱦᱟᱜ ᱞᱮ ᱥᱮᱴᱮᱨ ᱟᱠᱟᱱᱟ᱾ ᱱᱚᱣᱟ ᱫᱚ ᱫᱩᱣᱟᱨᱥᱩᱱᱤ ᱜᱷᱟᱹᱴᱤ ᱠᱟᱱᱟ᱾ ᱱᱚᱰᱮ ᱱᱟᱦᱟᱜ ᱫᱩᱣᱟᱨᱥᱩᱱᱤ ᱱᱚᱰᱮ ᱵᱚᱸᱜᱟ ᱴᱷᱮᱱ ᱠᱟᱹᱴᱤᱡ ᱞᱮ ᱡᱚᱦᱟᱨ ᱧᱚᱜᱟ ᱯᱟᱞᱮᱫ ᱱᱟᱦᱟᱜ᱾ ᱡᱚᱦᱟᱨ ᱵᱟᱲᱟ ᱠᱟᱛᱮ ᱮᱠᱫᱚᱢ ᱱᱤᱛᱚᱜ ᱫᱚ ᱩᱴᱷᱟᱹᱣ ᱦᱩᱭᱩᱜ ᱠᱟᱱᱟ᱾ ᱢᱳᱦᱚᱱ ᱫᱟ ᱛᱟᱹᱠᱤᱱ ᱫᱚ ᱟᱹᱰᱤ ᱞᱚᱜᱚᱱ ᱠᱤᱱ ᱡᱚᱦᱟᱨ ᱦᱩᱭ ᱠᱮᱜᱼᱟ᱾ ᱟᱫᱚ ᱤᱧ ᱦᱚᱸ ᱡᱚᱦᱟᱨ ᱵᱟᱲᱟ ᱠᱟᱛᱮ ᱤᱧ ᱦᱮᱡ ᱮᱱᱟ᱾ ᱢᱳᱦᱚᱱ ᱫᱟ, ᱟᱹᱰᱤ ᱞᱚᱜᱚᱱ ᱵᱤᱱ ᱡᱚᱦᱟᱨ ᱦᱩᱭ ᱜᱚᱫ ᱠᱮᱫ ᱫᱚ᱾ ᱡᱚᱦᱟᱨ᱾ ᱟᱹᱰᱤ ᱞᱚᱜᱚᱱ ᱵᱤᱱ ᱡᱚᱦᱟᱨ ᱠᱮᱫ ᱫᱚ ᱵᱚᱸᱜᱟ ᱴᱷᱮᱱ ᱢᱟ᱾ ᱟᱹᱰᱤ ᱞᱚᱜᱚᱱ ᱞᱤᱧ ᱡᱚᱦᱟᱨ ᱦᱩᱭ ᱠᱮᱜᱼᱟ᱾ ᱞᱚᱜᱚᱱᱚᱜ ᱢᱟ᱾ ᱥᱟᱱᱟᱢ ᱠᱚ ᱟᱫᱚ ᱜᱟᱹᱰᱤ ᱱᱚᱜᱼᱚᱭ ᱱᱟᱜ ᱞᱮ ᱫᱮᱡ ᱟᱠᱟᱱᱟ᱾ ᱤᱱᱟᱹ ᱯᱚᱨᱮ ᱱᱟᱜ ᱜᱩᱨᱩᱢᱚᱭ ᱪᱷᱟᱹᱲᱤ ᱥᱮᱫ ᱱᱟᱜ ᱞᱮ ᱨᱮᱞᱟᱣ ᱟᱠᱟᱱᱟ᱾ ᱢᱚᱦᱰᱟ ᱟᱠᱟᱱᱟ᱾ ᱟᱫᱚ ᱱᱤᱛᱚᱜ ᱛᱟᱵᱚᱱ ᱫᱚ ᱱᱟᱦᱟᱜ ᱱᱚᱣᱟ ᱵᱚᱰᱜᱟᱸ ᱞᱮ ᱥᱮᱴᱮᱨ ᱟᱠᱟᱜᱼᱟ᱾ ᱟᱨ ᱱᱚᱰᱮ ᱠᱟᱹᱴᱤᱡ ᱵᱚᱰᱜᱟᱸ ᱨᱮᱱᱟᱜ ᱜᱩᱞᱜᱩᱞᱟ, ᱜᱩᱞᱜᱩᱞᱟ ᱠᱟᱹᱴᱤᱡ ᱡᱚᱢ ᱦᱩᱭᱩᱜ ᱠᱟᱱᱟ᱾ ᱩᱱᱤ ᱫᱚ ᱵᱚᱲᱟ ᱠᱚ, ᱪᱚᱯ ᱠᱚ, ᱥᱤᱸᱜᱟᱲᱟ ᱠᱚ ᱪᱮᱫ ᱠᱚ ᱡᱚᱢᱮᱫ ᱛᱟᱞᱮᱭᱟ ᱵᱟᱯᱤ ᱵᱚᱭᱦᱟ ᱫᱚ᱾ ᱱᱚᱣᱟ ᱫᱚ ᱩᱫ ᱠᱟᱱᱟ, ᱱᱚᱣᱟ ᱫᱚ ᱩᱫ ᱠᱟᱱᱟ᱾ ᱪᱮᱫ ᱩᱫ ᱠᱟᱱᱟ ᱱᱚᱣᱟ ᱫᱚ? ᱦᱮᱸ? ᱚᱱᱟ ᱜᱮᱛᱚ᱾ ᱱᱚᱣᱟ ᱫᱚ ᱫᱤᱱᱜᱮ ᱫᱤᱱᱟᱹᱢ ᱩᱫ, ᱢᱟᱱᱮ ᱫᱤᱱᱜᱮ ᱧᱟᱢᱚᱜᱼᱟ ᱛᱚ? ᱦᱳᱭ᱾ ᱯᱟᱴᱠᱟ ᱩᱫ ᱢᱟ ᱚᱱᱟ ᱢᱟ ᱫᱟᱜ ᱫᱤᱱ ᱜᱮ ᱧᱟᱢᱚᱜᱼᱟ᱾ ᱯᱟᱴᱠᱟ ᱫᱚ ᱵᱟᱝ ᱠᱟᱱᱟ, ᱱᱚᱣᱟ ᱫᱚ ᱯᱩᱨᱟᱹ ᱫᱤᱱᱜᱮ ᱫᱤᱱᱟᱹᱢ ᱩᱫ, ᱵᱟᱥ᱾ ᱦᱳᱭ᱾ ᱦᱮᱸ, ᱦᱮᱸ᱾ ᱱᱚᱣᱟ ᱫᱚᱠᱚ ᱪᱟᱥᱚᱭᱮᱫᱼᱟ, ᱪᱟᱥᱚ᱾ ᱟᱫᱚ ᱛᱟᱵᱚᱱ ᱱᱤᱛᱚᱜ ᱫᱚ ᱱᱟᱦᱟᱜ ᱫᱟᱠᱟ ᱡᱚᱢ ᱞᱮ ᱦᱮᱡ ᱟᱠᱟᱱᱟ᱾ ᱠᱟᱹᱢᱤ ᱠᱚ ᱵᱟᱨᱭᱟ ᱯᱮᱭᱟ ᱞᱮ ᱯᱩᱨᱟᱹᱣ ᱠᱮᱫ ᱛᱮ ᱱᱟᱦᱟᱜ᱾ ᱱᱚᱛᱮ ᱨᱮ ᱛᱟᱵᱚᱱ ᱞᱚᱜᱮᱱ ᱵᱚᱭᱦᱟ, ᱛᱟᱨᱯᱚᱨᱮ ᱧᱮᱞ ᱠᱚ ᱛᱟᱵᱚᱱ ᱯᱮ᱾ ᱡᱤᱛᱩ ᱵᱚᱭᱦᱟ, ᱦᱟᱹᱱᱤ ᱢᱚᱱᱚ ᱵᱚᱭᱦᱟ, ᱦᱟᱱᱛᱮ ᱨᱮ ᱢᱳᱦᱚᱱ ᱫᱟ, ᱵᱚᱭᱦᱟ ᱜᱮ ᱢᱮᱱᱟᱜ ᱞᱮᱭᱟ᱾ ᱵᱟᱯᱤ ᱵᱚᱭᱦᱟ᱾ ᱡᱚᱦᱟᱨ᱾ ᱯᱩᱨᱟᱹ ᱚᱸᱰᱮᱱᱟᱜ ᱠᱟᱭᱨᱟ ᱵᱤᱞᱤ ᱠᱚ ᱥᱮ ᱱᱚᱛᱮ ᱨᱮ ᱟᱵᱚ ᱛᱮᱫᱚ ᱱᱟᱦᱟᱜ ᱵᱚᱱ ᱢᱮᱱᱟ ᱰᱟᱹᱝᱨᱤ ᱜᱩᱯᱤ, ᱚᱸᱰᱮ ᱫᱚ ᱠᱤᱱᱛᱩ ᱩᱲᱤᱭᱟ ᱛᱮᱫᱚ ᱜᱩᱨᱩ ᱢᱚᱦᱤᱥᱟᱬᱤ᱾ ᱟᱫᱚ ᱞᱮ ᱦᱮᱡ ᱟᱠᱟᱱᱟ, ᱟᱫᱚ ᱜᱟᱹᱰᱤ ᱯᱟᱨᱚᱢ ᱠᱟᱛᱮ ᱞᱮ ᱦᱮᱡ ᱟᱠᱟᱱᱟ᱾ ᱠᱟᱭᱨᱟ ᱠᱚᱴᱤ᱾ ᱦᱳᱭ, ᱰᱟᱹᱝᱨᱤ ᱜᱷᱩᱴᱩ ᱱᱟᱜ᱾ ᱟᱵᱚ ᱛᱮᱫᱚ ᱪᱮᱫ ᱵᱚ ᱞᱟᱹᱭᱟ? ᱩᱲᱤᱭᱟ ᱛᱮ ᱜᱩᱨᱩ ᱢᱚᱦᱤᱥᱟᱬᱤ, ᱟᱵᱚ ᱛᱮ ᱰᱟᱹᱝᱨᱤ ᱜᱷᱩᱴᱩ᱾ ᱦᱳᱭ, ᱦᱳᱭ᱾ ᱫᱤᱥᱚᱢ ᱦᱚᱲ, ᱢᱟᱱᱮ, ᱩᱲᱤᱭᱟ ᱛᱮᱫᱚ ᱱᱟᱦᱟᱜ ᱠᱚ ᱞᱟᱹᱭᱟ ᱜᱩᱨᱩ ᱢᱚᱦᱤᱥᱟᱬᱤ, ᱟᱨ ᱟᱵᱚ ᱛᱮᱫᱚ ᱪᱮᱫ ᱵᱚ ᱞᱟᱹᱭᱟ? ᱰᱟᱹᱝᱨᱤ ᱜᱷᱩᱴᱩ᱾ ᱟᱫᱚ ᱯᱩᱨᱟᱹ ᱜᱷᱟᱢᱟ ᱜᱷᱩᱨ ᱞᱮ ᱪᱷᱩᱴᱟᱹᱣ ᱠᱟᱱᱟ, ᱯᱩᱨᱟᱹ ᱤᱧ ᱫᱚ ᱱᱟᱦᱟᱜ ᱤᱧ ᱨᱩ ᱯᱩᱨᱟᱹᱣ ᱠᱟᱜᱼᱟ᱾ ᱱᱚᱛᱮ ᱨᱮ ᱟᱹᱰᱤ ᱰᱷᱮᱨ ᱠᱚᱲᱟ ᱢᱮᱱᱟᱜ ᱠᱚ ᱛᱟᱞᱮᱭᱟ᱾ ᱱᱚᱛᱮ ᱨᱮ ᱵᱟᱹᱵᱩᱭ ᱦᱮᱡ ᱟᱠᱟᱱᱟ, ᱥᱩᱥᱤᱞ ᱠᱩᱢᱟᱨ᱾ ᱥᱟᱱᱟᱢ ᱠᱚ ᱡᱚᱦᱟᱨ ᱜᱮ᱾ ᱟᱨ ᱟᱹᱞᱤᱧ ᱫᱚ ᱱᱟᱥᱮᱱᱟᱜ ᱛᱟᱭᱚᱢ ᱛᱮᱞᱤᱧ ᱦᱮᱡ ᱟᱠᱟᱱᱟ, ᱪᱤᱠᱟᱹᱛᱮ ᱫᱟᱫᱟ ᱛᱟᱠᱚ ᱟᱹᱰᱤ ᱜᱟᱱ ᱴᱨᱮᱠ ᱛᱟᱦᱮᱸ ᱠᱟᱱᱟ, ᱟᱫᱚ ᱟᱹᱞᱤᱧ ᱫᱚ ᱱᱤᱛᱚᱜ ᱥᱤᱨᱤᱭᱟᱞ ᱥᱮᱴᱮᱨ ᱩᱛᱟᱹᱨ ᱟᱠᱟᱱ ᱛᱟᱹᱞᱤᱧᱟ᱾ ᱟᱫᱚ ᱟᱹᱞᱤᱧ ᱫᱚ ᱱᱤᱛᱚᱜ ᱞᱤᱧ ᱨᱮᱠᱚᱨᱰ ᱩᱛᱟᱹᱨᱟ᱾ ᱟᱨ ᱵᱮᱥᱤ ᱫᱚ ᱵᱟᱹᱞᱤᱧ ᱢᱮᱱᱟ, ᱢᱟ ᱡᱚᱦᱟᱨ ᱜᱮ᱾ ᱱᱩᱭ ᱜᱚᱢᱠᱮ ᱴᱷᱮᱱ ᱠᱩᱞᱤ ᱧᱚᱜ ᱠᱤᱱ ᱵᱚᱱ ᱱᱟᱥᱮᱱᱟᱜ ᱨᱚᱲ ᱢᱟᱭ ᱡᱤ᱾ ᱵᱟᱭ ᱨᱚᱲᱟ ᱱᱩᱭ ᱫᱚ, ᱱᱤᱝᱠᱟᱹ ᱫᱷᱟᱨᱟ ᱜᱮ ᱨᱚᱲᱟᱭ᱾ ᱟᱪᱪᱷᱟ, ᱛᱟᱵᱚᱱ ᱠᱟᱹᱢᱤ ᱪᱟᱹᱞᱩ ᱟᱠᱟᱱᱟ ᱱᱟᱜ, ᱦᱮᱸ ᱥᱮ? ᱟᱫᱚ ᱵᱚᱱ ᱛᱟᱭᱚᱢ ᱛᱮᱵᱚᱱ ᱨᱚᱯᱚᱲᱟ ᱱᱟᱜ᱾ ᱟᱫᱚ ᱱᱤᱛᱚᱜ ᱫᱚ ᱱᱟᱜ ᱞᱮ ᱠᱚᱢᱯᱞᱤᱴ ᱠᱮᱜᱼᱟ, ᱠᱚᱢᱯᱞᱤᱴ ᱠᱮᱜᱼᱟ ᱞᱮ᱾ ᱛᱤᱱᱟᱹᱜ, ᱯᱚᱱᱭᱟ ᱦᱩᱭᱱᱟ? ᱯᱚᱱᱭᱟ ᱞᱮ ᱠᱚᱢᱯᱞᱤᱴ ᱠᱮᱜᱼᱟ᱾ ᱛᱟᱨᱯᱚᱨᱮ ᱱᱤᱛᱚᱜ ᱫᱚ ᱱᱟᱜ ᱥᱩᱥᱤᱞ ᱵᱟᱹᱵᱩᱭ ᱦᱮᱡ ᱟᱠᱟᱱᱟ ᱱᱚᱛᱮ ᱠᱷᱚᱱᱟᱜ᱾ ᱟᱫᱚ ᱱᱩᱭᱟᱜ ᱞᱮ ᱥᱟᱵᱟ᱾ ᱵᱟᱝᱟ, ᱥᱮᱨᱮᱧ ᱱᱟᱜ, ᱥᱮᱨᱮᱧ, ᱥᱮᱨᱮᱧ᱾ ᱦᱳᱭ, ᱥᱮᱨᱮᱧ ᱱᱟᱜ ᱞᱮ ᱥᱟᱵᱟ, ᱟᱡᱟᱜ ᱞᱤᱨᱤᱠᱥ ᱱᱟᱜ᱾ ᱛᱚ ᱚᱱᱟ ᱠᱟᱹᱢᱤ ᱞᱮ ᱥᱟᱵᱟ᱾ ᱠᱟᱹᱢᱤ ᱞᱮ ᱥᱟᱵᱟ᱾ ᱦᱳᱭ᱾ ᱤᱧᱟᱹᱜ ᱫᱚ ᱵᱟᱯᱮ ᱥᱟᱵᱟ᱾ ᱵᱟᱝ, ᱤᱧᱟᱹᱜ ᱠᱟᱹᱢᱤ ᱞᱮ ᱥᱟᱵᱟ᱾ ᱦᱳᱭ, ᱟᱡᱟᱜ ᱱᱟᱜ ᱞᱤᱨᱤᱠᱥ ᱠᱟᱹᱢᱤ ᱨᱮᱞᱮ ᱥᱟᱵᱟ᱾ ᱦᱳᱭ᱾ ᱦᱳᱭ᱾ ᱟᱫᱚ ᱫᱮᱞᱟ ᱵᱚᱱ ᱮᱦᱚᱵ ᱞᱮᱜᱮ ᱟᱨ ᱴᱷᱤᱠ, ᱪᱚᱞᱚ ᱡᱚᱢᱠᱟᱣ᱾ ᱪᱚᱞᱚ᱾ ᱢᱟᱥᱮ ᱛᱟᱵᱚᱱ ᱪᱮᱫ ᱥᱮᱨᱮᱧ ᱠᱟᱱᱟ, ᱥᱮᱢᱤ ᱛᱟᱵᱚᱱ? ᱦᱳᱭ᱾ ᱦᱮᱸ, ᱢᱟ᱾ ᱯᱳᱭᱞᱳ ᱧᱮᱯᱮᱞ ᱨᱮᱜᱮ ᱢᱚᱱᱮ ᱢᱩᱦᱤᱛ ᱮᱱᱟ ᱨᱮ, ᱟᱢᱟᱜ ᱞᱮᱲᱮᱢ ᱦᱚᱲᱢᱚ ᱧᱮᱞ ᱛᱤᱧ ᱯᱷᱤᱫᱟᱭᱮᱱᱟ ᱨᱮ᱾ ᱯᱳᱭᱞᱳ ᱧᱮᱯᱮᱞ ᱨᱮᱜᱮ ᱢᱚᱱᱮ ᱢᱩᱦᱤᱛ ᱮᱱᱟ ᱨᱮ, ᱟᱢᱟᱜ ᱞᱮᱲᱮᱢ ᱦᱚᱲᱢᱚ ᱧᱮᱞ ᱛᱤᱧ ᱯᱷᱤᱫᱟᱭᱮᱱᱟ ᱨᱮ᱾ ᱦᱟᱨᱟᱭᱮᱱᱟᱢ ᱠᱩᱲᱤ ᱨᱮ ᱟᱹᱰᱤ ᱦᱚᱨᱚ ᱵᱚᱨᱚ ᱜᱮ, ᱟᱢ ᱥᱟᱞᱟᱜ ᱨᱚᱯᱚᱲ ᱞᱟᱹᱜᱤᱫ ᱵᱩᱡᱷᱟᱹᱣ ᱵᱚᱨᱚ ᱜᱮ᱾ ᱜᱟᱱᱚᱜ ᱠᱟᱱᱟ᱾ ᱟᱫᱚ ᱱᱤᱛᱚᱜ ᱛᱟᱵᱚᱱ ᱱᱚᱣᱟ ᱞᱮ ᱮᱦᱚᱵ ᱞᱟᱹᱜᱤᱫ ᱠᱟᱹᱢᱤ᱾ ᱦᱟᱨᱟᱭᱮᱱᱟᱢ ᱠᱩᱲᱤ ᱨᱮ ᱟᱹᱰᱤ ᱦᱚᱨᱚ ᱵᱚᱨᱚ ᱜᱮ, ᱦᱟᱨᱟᱭᱮᱱᱟᱢ ᱠᱩᱲᱤ ᱨᱮ ᱟᱹᱰᱤ ᱦᱚᱨᱚ ᱵᱚᱨᱚ ᱜᱮ᱾ ᱯᱩᱭᱞᱩ ᱧᱮᱯᱮᱞ ᱨᱮᱜᱮ ᱢᱚᱱᱮ ᱢᱩᱦᱤᱛ ᱮᱱᱟ ᱨᱮ, ᱟᱢᱟᱜ ᱞᱮᱲᱮᱢ ᱦᱚᱲᱢᱚ ᱧᱮᱞ ᱛᱤᱧ ᱯᱷᱤᱫᱟᱭᱮᱱᱟ ᱨᱮ᱾ ᱦᱟᱨᱟᱭᱮᱱᱟᱢ ᱠᱩᱲᱤ ᱨᱮ ᱟᱹᱰᱤ ᱦᱚᱨᱚ ᱵᱚᱨᱚ ᱜᱮ, ᱦᱟᱨᱟᱭᱮᱱᱟᱢ ᱠᱩᱲᱤ ᱨᱮ ᱟᱹᱰᱤ ᱦᱚᱨᱚ ᱵᱚᱨᱚ ᱜᱮ᱾ ᱟᱢ ᱥᱟᱞᱟᱜ ᱨᱚᱯᱚᱲ ᱞᱟᱹᱜᱤᱫ ᱵᱩᱡᱷᱟᱹᱣ ᱵᱚᱨᱚ ᱜᱮ᱾ ᱟᱫᱚ ᱟᱹᱰᱤ ᱜᱟᱱ ᱵᱚᱱ ᱠᱟᱹᱢᱤ ᱠᱮᱜᱼᱟ, ᱧᱤᱫᱟᱹ ᱦᱚᱸ ᱮᱠᱫᱚᱢ 10:30 ᱥᱟᱰᱮᱭᱮᱱᱟ᱾ ᱟᱫᱚ ᱠᱟᱹᱢᱤ ᱫᱚ ᱱᱟᱦᱟᱜ ᱟᱹᱣᱨᱤ ᱪᱟᱵᱟᱜ ᱜᱮᱭᱟ, ᱠᱷᱟᱹᱞᱤ ᱤᱧᱟᱹᱜ ᱛᱮᱫ ᱪᱟᱵᱟ ᱟᱠᱟᱱᱟ᱾ ᱢᱳᱦᱚᱱ ᱫᱟ ᱫᱚ ᱱᱟᱦᱟᱜ ᱪᱟᱵᱟᱜ ᱞᱟᱹᱜᱤᱫ ᱱᱟ, ᱦᱳᱭ᱾ ᱠᱷᱟᱹᱞᱤ ᱢᱳᱦᱚᱱ ᱫᱟ ᱦᱟᱜ ᱛᱤᱱᱟᱹᱜ ᱜᱟᱱ ᱯᱤᱥ ᱵᱟᱹᱠᱤ ᱢᱮᱱᱟᱜᱼᱟ᱾ ᱟᱨ ᱴᱳᱴᱟᱞ ᱱᱟᱦᱟᱜ ᱟᱴᱴᱤ ᱠᱟᱹᱢᱤ ᱨᱮᱱᱟᱜ ᱛᱟᱦᱮᱸ ᱠᱟᱱᱟ, ᱛᱚ ᱟᱨ ᱢᱤᱫᱴᱟᱝ ᱫᱚ ᱱᱟᱦᱟᱜ ᱵᱟᱞᱮ ᱠᱟᱹᱢᱤ ᱠᱟᱱᱟ᱾ ᱟᱨ ᱠᱷᱟᱹᱞᱤ ᱥᱟᱛᱴᱤ ᱦᱩᱭᱱᱟ, ᱪᱮ? ᱥᱟᱛᱴᱤ ᱦᱩᱭᱱᱟ, ᱥᱟᱛᱴᱤ ᱞᱮ ᱯᱩᱨᱟᱹᱣ ᱠᱮᱜᱼᱟ ᱱᱟᱦᱟᱜ᱾ ᱚᱸᱰᱮ ᱫᱚ, ᱚᱱᱟ ᱫᱚ ᱱᱟᱦᱟᱜ ᱞᱮ ᱠᱚᱢᱯᱞᱤᱴ ᱩᱛᱟᱹᱨ ᱠᱟᱜᱼᱟ ᱥᱟᱛᱴᱤ ᱫᱚ᱾ ᱠᱷᱟᱹᱞᱤ ᱚᱱᱟ ᱢᱳᱦᱚᱱ ᱫᱟᱭ ᱨᱩᱯ ᱯᱩᱨᱟᱹᱣ ᱞᱮᱠᱷᱟᱱ ᱜᱮ ᱟᱫᱚ ᱱᱟᱦᱟᱜ ᱞᱮ ᱩᱰᱩᱠᱚᱜᱼᱟ ᱱᱟᱦᱟᱜ᱾ ᱱᱩᱭᱱᱟᱜ ᱯᱩᱱ ᱥᱟᱫᱚᱢ ᱛᱟᱞᱮ, ᱯᱩᱱ ᱥᱟᱫᱚᱢ ᱛᱮᱞᱮ ᱦᱮᱡ ᱟᱠᱟᱱᱟ᱾ ᱟᱫᱚ ᱛᱟᱵᱚᱱ ᱱᱤᱛᱚᱜ ᱫᱚ ᱱᱟᱦᱟᱜ ᱞᱮ ᱠᱟᱹᱢᱤ ᱪᱟᱵᱟ ᱠᱮᱜᱼᱟ, ᱯᱩᱨᱟᱹ ᱯᱷᱟᱭᱱᱮᱞ ᱞᱮ ᱪᱟᱵᱟ ᱠᱮᱜᱼᱟ᱾ ᱴᱟᱭᱤᱢ ᱦᱩᱭᱱᱟ 11ᱴᱟ᱾ ᱱᱩᱭ ᱯᱩᱱ ᱥᱟᱫᱚᱢ ᱛᱟᱞᱮ ᱱᱟᱦᱟᱜ ᱞᱮ ᱥᱟᱹᱨ ᱵᱮᱥᱟᱹᱨ ᱠᱟᱛᱮ ᱱᱟᱦᱟᱜ ᱞᱮ ᱥᱚᱡᱷᱮ ᱟᱠᱟᱫᱮᱭᱟ᱾ ᱱᱤᱛᱚᱜ ᱫᱚ ᱟᱫᱚ ᱜᱚᱲᱟ ᱥᱮᱱ ᱜᱮ᱾ ᱜᱚᱲᱟ᱾ ᱥᱟᱫᱚᱢ ᱥᱟᱶ ᱥᱟᱶ ᱛᱮᱜᱮ᱾ ᱱᱚᱛᱮ ᱨᱮ ᱪᱳᱭᱛᱚᱱ ᱵᱟᱹᱵᱩ, ᱱᱚᱛᱮ ᱨᱮ ᱟᱞᱮ ᱜᱮ᱾ ᱢᱟ ᱵᱟᱹᱵᱩ, ᱡᱚᱦᱟᱨ ᱜᱮ᱾ ᱡᱚᱦᱟᱨ, ᱡᱚᱦᱟᱨ᱾ ᱟᱫᱚ ᱱᱩᱠᱩ ᱴᱷᱮᱱ ᱠᱷᱚᱱᱟᱜ ᱵᱤᱫᱟᱹᱭ ᱞᱮ ᱤᱫᱤᱭᱮᱜᱼᱟ᱾ ᱡᱚᱦᱟᱨ ᱜᱮ᱾ ᱴᱷᱤᱠ ᱜᱮᱭᱟ, ᱡᱚᱦᱟᱨ, ᱡᱚᱦᱟᱨ᱾ ᱴᱷᱤᱠ ᱜᱮᱭᱟ ᱛᱟᱵᱚᱱ᱾ ᱟᱫᱚ ᱡᱮᱢᱚᱱ ᱱᱟᱯᱟᱭ ᱛᱮ ᱥᱮᱴᱮᱨᱚᱜ ᱯᱮ᱾ ᱩᱰᱩᱠᱚᱜ ᱠᱟᱱᱟ ᱵᱚᱱ᱾ ᱦᱳᱭ᱾ ᱟᱨᱟᱢ ᱛᱮ, ᱱᱟᱯᱟᱭ ᱛᱮ᱾ ᱦᱳᱭ᱾ ᱟᱹᱰᱤ ᱟᱞᱚᱯᱮ ᱦᱚᱨᱚᱵᱚᱨᱚᱜᱼᱟ᱾ ᱟᱫᱚ ᱛᱟᱵᱚᱱ ᱱᱤᱛᱚᱜ ᱫᱚᱞᱮ ᱥᱮᱴᱮᱨ ᱟᱠᱟᱱᱟ ᱟᱫᱚ ᱵᱤᱥᱚᱭ, ᱵᱤᱥᱚᱭ ᱨᱮᱱᱟᱜ ᱪᱮᱫ ᱠᱟᱱᱟ? ᱡᱚᱭ ᱢᱟ ᱵᱷᱚᱫᱨᱚᱠᱟᱞᱤ ᱡᱷᱟᱲᱠᱷᱚᱸᱰ ᱵᱤᱦᱟᱨ ᱰᱷᱟᱵᱟ᱾ ᱟᱫᱚ ᱱᱟᱦᱟᱜ ᱱᱚᱰᱮ ᱱᱟᱦᱟᱜ ᱫᱟᱠᱟ ᱞᱮ ᱡᱚᱢ ᱞᱟᱹᱜᱤᱫ ᱱᱟ᱾ ᱫᱟᱠᱟ ᱫᱚ ᱵᱟᱝᱟ, ᱫᱟᱠᱟ ᱫᱚ ᱵᱟᱝᱟ, ᱥᱚᱨᱤ, ᱚᱱᱟ ᱨᱩᱴᱤ ᱞᱮ ᱡᱚᱢ ᱞᱟᱹᱜᱤᱫ ᱱᱟ᱾ ᱛᱚ ᱟᱞᱮ ᱱᱚᱛᱮ ᱨᱮᱞᱮ ᱯᱟᱨᱠᱚᱢ ᱨᱮᱞᱮ ᱡᱤᱨᱟᱹᱣ ᱟᱠᱟᱱᱟ, ᱱᱟᱛᱮ ᱨᱮ ᱢᱳᱦᱚᱱ ᱫᱟᱭ ᱡᱤᱨᱟᱹᱣ ᱟᱠᱟᱱᱟ, ᱟᱨ ᱦᱟᱹᱱᱤ ᱛᱟᱞᱮ ᱯᱩᱸᱰ ᱥᱟᱫᱚᱢ ᱛᱮᱞᱮ ᱡᱤᱨᱟᱹᱣ ᱟᱠᱟᱫᱮᱭᱟ, ᱟᱨ ᱱᱟᱛᱮ ᱨᱮ ᱵᱟᱯᱤ ᱵᱚᱭᱦᱟ ᱛᱟᱵᱚᱱ ᱯᱩᱨᱟᱹ ᱟᱹᱛᱤᱨ ᱱᱟᱦᱟᱜ ᱠᱚ ᱛᱮᱭᱟᱨ ᱦᱩᱭ ᱟᱞᱮ ᱠᱟᱱᱟ᱾ ᱟᱫᱚᱞᱮ ᱡᱚᱢ ᱛᱮᱞᱮ ᱩᱴᱷᱟᱹᱜᱼᱟ ᱟᱨᱦᱚᱸ ᱱᱚᱰᱮ ᱠᱷᱚᱱᱟᱜ᱾ ᱟᱫᱚ ᱛᱟᱵᱚᱱ ᱡᱚᱢᱟᱜ ᱠᱚ ᱟᱹᱜᱩ ᱩᱛᱟᱹᱨ ᱟᱠᱟᱫ ᱞᱮᱭᱟ, ᱱᱟᱛᱮ ᱨᱮᱠᱤᱱ ᱪᱟᱹᱞᱩ ᱩᱛᱟᱹᱨ ᱦᱩᱭ ᱠᱮᱜᱼᱟ ᱯᱩᱨᱟᱹ ᱠᱤᱱ ᱨᱩᱴᱤ ᱟᱨ ᱛᱟᱲᱠᱟ᱾ ᱱᱚᱜᱼᱚᱭ ᱛᱟᱵᱚᱱ ᱢᱟᱞ ᱫᱚ ᱛᱟᱲᱠᱟ ᱢᱮᱱᱟᱜᱼᱟ, ᱨᱩᱴᱤ ᱢᱮᱱᱟᱜᱼᱟ, ᱯᱮᱸᱭᱟᱡᱽ ᱠᱚ᱾ ᱴᱷᱤᱠ ᱜᱮᱭᱟ, ᱟᱵᱚ ᱵᱚᱱ ᱪᱟᱹᱞᱩ ᱩᱛᱟᱹᱨ ᱞᱮᱜᱮ᱾ ᱴᱟᱭᱤᱢ ᱫᱚ ᱯᱩᱨᱟᱹ ᱳᱵᱷᱟᱨ ᱪᱟᱵᱟ ᱟᱠᱟᱱᱟ, ᱴᱟᱭᱤᱢ ᱠᱚᱫᱚ ᱱᱤᱛᱚᱜ ᱫᱚ ᱴᱟᱭᱤᱢ ᱠᱚᱫᱚ ᱵᱟᱹᱱᱩᱜᱼᱟ, ᱢᱟᱱᱮ 12:30ᱴᱟ ᱯᱟᱨᱚᱢ ᱟᱠᱟᱱᱟ, ᱜᱩᱴᱮ ᱯᱟᱠᱟ ᱯᱟᱠᱤ᱾ ᱟᱫᱚ ᱱᱤᱛᱚᱜ ᱡᱚᱢ ᱠᱟᱛᱮ ᱟᱫᱚ ᱩᱴᱷᱟᱹᱣ ᱦᱩᱭᱩᱜᱼᱟ᱾ ᱟᱫᱚ ᱱᱤᱛᱚᱜ ᱫᱚᱞᱮ ᱱᱚᱰᱮ ᱠᱷᱚᱱᱟᱜ ᱞᱮ ᱩᱰᱩᱠᱚᱜᱼᱟ᱾ ᱴᱟᱭᱤᱢ ᱫᱚ ᱚᱞᱨᱮᱰᱤ ᱜᱩᱴᱮ ᱥᱟᱰᱮ ᱩᱛᱟᱹᱨ ᱟᱠᱟᱱᱟ, 1ᱴᱟ ᱥᱟᱰᱮᱭᱮᱱᱟ᱾ ᱟᱨ ᱦᱚᱨ ᱠᱚᱨᱮ ᱱᱟᱦᱟᱜ ᱡᱟᱦᱟᱸ ᱠᱚᱨᱮ ᱞᱮ ᱛᱤᱸᱜᱩ ᱧᱚᱜᱚᱜ ᱠᱷᱟᱱ ᱫᱚ ᱛᱤᱸᱜᱩᱱᱟᱞᱮ, ᱵᱟᱝᱠᱷᱟᱱ ᱫᱚ ᱰᱟᱭᱨᱮᱠᱴ ᱢᱳᱦᱚᱱ ᱫᱟ ᱛᱟᱠᱚ ᱚᱲᱟᱜ᱾ ᱟᱫᱚ ᱢᱚᱴᱟᱢᱩᱴᱤ ᱢᱳᱦᱚᱱ ᱫᱟ ᱛᱟᱠᱚ ᱚᱲᱟᱜ ᱧᱤᱫᱟᱹ ᱞᱮ ᱥᱮᱴᱮᱨᱮᱱᱟ 3ᱴᱟ ᱥᱮᱱ᱾ 3ᱴᱟ ᱨᱮ ᱥᱮᱴᱮᱨ ᱠᱟᱛᱮ 3:30ᱴᱟ ᱥᱮᱱ ᱞᱮ ᱡᱟᱹᱯᱤᱫ ᱟᱠᱟᱫᱼᱟ, ᱟᱨ ᱱᱤᱛᱚᱜ 7:30ᱴᱟ ᱥᱮᱱ ᱵᱮᱨᱮᱫ ᱠᱟᱛᱮ ᱱᱚᱛᱮ ᱵᱤᱨ ᱥᱮᱱ ᱦᱮᱡ ᱦᱩᱭ ᱟᱠᱟᱱᱟ᱾ ᱟᱨ ᱵᱤᱨ ᱨᱮ ᱢᱤᱫᱴᱟᱝ ᱡᱤᱱᱤᱥ ᱧᱮᱞ ᱠᱟᱛᱮ ᱱᱟᱦᱟᱜ ᱟᱯᱮ ᱱᱟᱦᱟᱜ ᱧᱮᱞ ᱦᱚᱪᱚ ᱥᱟᱱᱟᱧ ᱠᱟᱱᱟ ᱟᱨ ᱟᱯᱮ ᱴᱷᱮᱱ ᱠᱷᱚᱱᱟᱜ ᱵᱟᱰᱟᱭ ᱥᱟᱱᱟᱧ ᱠᱟᱱᱟ᱾ ᱚᱱᱟ ᱡᱤᱱᱤᱥᱤᱧ ᱫᱮᱠᱷᱟᱣ ᱟᱯᱮ ᱠᱟᱱᱟ᱾ ᱟᱨ ᱱᱚᱣᱟ ᱵᱤᱨ ᱨᱮᱱᱟᱜ ᱥᱟᱨᱡᱚᱢ ᱥᱟᱠᱟᱢ ᱨᱮ ᱛᱚᱨᱚᱡ ᱞᱮᱠᱟ ᱧᱩᱨ ᱟᱠᱟᱱᱟ, ᱚᱱᱟᱜᱮ ᱫᱮᱞᱟ ᱵᱚᱱ ᱧᱮᱞ ᱞᱮᱜᱮ ᱚᱱᱟ ᱫᱚ ᱪᱮᱫ ᱠᱟᱱᱟ᱾ ᱟᱨ ᱡᱟᱦᱟᱸᱭ ᱯᱮ ᱵᱟᱲᱟᱭ ᱠᱷᱟᱱ ᱠᱚᱢᱮᱱᱴ ᱛᱟᱵᱚᱱ ᱯᱮ ᱱᱟᱦᱟᱜ᱾ ᱟᱫᱚ ᱛᱟᱵᱚᱱ ᱱᱚᱰᱮ ᱱᱟᱦᱟᱜ ᱢᱚᱦᱚᱱᱫᱟ ᱛᱮᱞᱮ ᱛᱩᱨᱵᱩᱡᱽ ᱡᱚᱢ ᱞᱮ ᱦᱮᱡ ᱟᱠᱟᱱᱟ᱾ ᱯᱩᱨᱟᱹ ᱱᱚᱛᱮ ᱨᱮ ᱯᱩᱨᱟᱹ ᱛᱩᱨᱵᱩᱡᱽ ᱠᱚ ᱪᱟᱥ ᱟᱠᱟᱫᱼᱟ᱾ ᱱᱚᱣᱟ ᱱᱟᱦᱟᱜ ᱯᱩᱨᱟᱹ ᱦᱟᱱᱛᱮ ᱢᱩᱪᱟᱹᱫ ᱫᱷᱟᱹᱵᱤᱡ᱾ ᱛᱟᱯᱚᱨᱮ ᱱᱩᱭ ᱵᱚᱭᱦᱟ ᱛᱟᱵᱚᱱ ᱱᱟᱦᱟᱜ ᱮ ᱪᱟᱥ ᱟᱠᱟᱫᱼᱟ ᱱᱚᱰᱮ ᱫᱚ᱾ ᱵᱚᱭᱦᱟ, ᱜᱚᱢᱠᱮ ᱡᱚᱦᱟᱨ ᱜᱮ᱾ ᱡᱚᱦᱟᱨ ᱜᱮ᱾ ᱟᱨ ᱛᱤᱱᱟᱹᱜ ᱜᱟᱱ ᱵᱤᱱ ᱪᱟᱥ ᱟᱠᱟᱫ ᱱᱚᱰᱮ? ᱪᱟᱥ ᱞᱮᱱ ᱛᱟᱦᱮᱸᱫ ᱡᱟᱦᱳᱠ ᱢᱟᱱᱮ 1 ᱢᱟᱲ ᱜᱟᱱ ᱡᱟᱭᱜᱟ ᱪᱟᱥ ᱞᱮᱱ ᱛᱟᱦᱮᱸᱫ᱾ 1 ᱢᱟᱲ ᱜᱟᱱ ᱵᱟᱝ? ᱟᱨ ᱪᱮᱫ ᱞᱮᱠᱟ ᱡᱚ ᱵᱟᱲᱟ ᱞᱮᱱᱟ? ᱡᱚ ᱢᱟ ᱱᱟᱦᱟᱜ ᱡᱟᱦᱳᱠ ᱵᱮᱥ ᱜᱮ ᱡᱚ ᱫᱚ ᱡᱚ ᱞᱮᱱ ᱛᱟᱦᱮᱸᱫ᱾ ᱛᱟᱨᱯᱚᱨᱮ ᱱᱤᱭᱟᱹ ᱫᱷᱟᱣ ᱪᱮᱫ ᱞᱮᱠᱟ ᱢᱟᱱᱮ ᱯᱟᱜᱚ ᱠᱚ ᱠᱟᱹᱴᱤᱡ ᱯᱨᱚᱛᱷᱚᱢ ᱠᱷᱚᱱ ᱜᱮ ᱠᱷᱟᱨᱟᱯ ᱧᱚᱜ ᱠᱮᱜᱼᱟ ᱥᱮ, ᱚᱱᱟᱛᱮ ᱵᱟᱝ ᱥᱮᱬᱟ ᱥᱟᱹᱦᱤᱡ ᱞᱮᱱᱟ᱾ ᱚ ᱦᱚᱸ᱾ ᱟᱨ ᱡᱟᱦᱟᱸ ᱜᱮ ᱯᱩᱸᱡᱤ ᱠᱚ ᱞᱟᱜᱟᱣ ᱞᱮᱱᱟ, ᱚᱱᱟ ᱠᱚ ᱨᱩᱣᱟᱹᱲ ᱠᱟᱱᱟ ᱛᱚ? ᱦᱚᱸ, ᱨᱩᱣᱟᱹᱲ ᱠᱟᱱᱟ᱾ ᱦᱮᱸ, ᱴᱷᱤᱠ᱾ ᱴᱷᱤᱠ ᱜᱮᱭᱟ ᱛᱚᱵᱮ ᱛᱟᱵᱚᱱ᱾ ᱟᱫᱚ ᱱᱤᱛᱚᱜ ᱫᱚᱞᱮ ᱨᱩᱣᱟᱹᱲᱟ᱾ ᱟᱞᱮᱭᱟᱜ ᱵᱮᱜᱽ ᱫᱚ ᱱᱟᱦᱟᱜ ᱱᱟᱛᱮ ᱨᱮ᱾ ᱵᱚᱭᱦᱟ ᱛᱟᱵᱚᱱ ᱢᱤᱫ ᱵᱮᱜᱽ ᱮ ᱮᱢᱟᱦᱟᱫ ᱞᱮᱭᱟ, ᱯᱩᱭᱥᱟᱹ ᱫᱚ ᱵᱟᱭ ᱦᱟᱛᱟᱣ ᱞᱮᱜᱼᱟ᱾ ᱮᱢ ᱠᱟᱜ ᱵᱚᱱᱟᱭ ᱜᱚᱨᱚᱡᱽ ᱛᱮ᱾ ᱟᱫᱚ ᱱᱤᱛᱚᱜ ᱫᱚ ᱚᱲᱟᱜ ᱨᱮ ᱤᱫᱤ ᱠᱟᱛᱮ ᱵᱚᱱ ᱪᱟᱠᱷᱟᱭᱟ ᱱᱟᱦᱟᱜ, ᱪᱮᱫ ᱞᱮᱠᱟ ᱵᱩᱡᱷᱟᱹᱜ ᱠᱟᱱᱟ᱾ ᱱᱚᱛᱮ ᱨᱮ ᱱᱩᱠᱩ ᱚᱠᱟᱨᱮᱱ ᱪᱚᱠᱚ ᱦᱮᱡ ᱟᱠᱟᱱᱟ, ᱯᱟᱹᱭᱠᱟᱹᱨ ᱛᱟᱵᱚᱱ ᱱᱟᱦᱟᱜ ᱯᱩᱨᱟᱹ ᱠᱚ ᱜᱚᱫ ᱜᱟᱫᱟ ᱟᱠᱟᱜᱼᱟ ᱱᱚᱛᱮ ᱨᱮ᱾ ᱟᱫᱚ ᱱᱤᱛᱚᱜ ᱫᱚ ᱛᱩᱨᱵᱩᱡᱽ ᱞᱮ ᱟᱹᱜᱩ ᱥᱮᱴᱮᱨ ᱟᱠᱟᱜᱼᱟ᱾ ᱟᱨ ᱢᱳᱦᱚᱱ ᱫᱟᱭ ᱠᱮᱪᱟᱜ ᱟᱠᱟᱫ ᱞᱚᱵ ᱜᱮ ᱦᱟᱱᱮ᱾ ᱪᱮᱫ ᱞᱮᱠᱟ ᱢᱳᱦᱚᱱ ᱫᱟ, ᱥᱤᱵᱤᱞ ᱠᱟᱱᱟ ᱥᱮ ᱵᱟᱝ? ᱥᱤᱵᱤᱞ ᱠᱟᱱᱟ᱾ ᱥᱤᱵᱤᱞ ᱜᱮ? ᱟᱪᱪᱷᱟ, ᱤᱧ ᱦᱚᱸ ᱠᱟᱹᱴᱤᱡ ᱤᱧ ᱪᱟᱠᱷᱟ ᱵᱤᱰᱟᱹᱣ ᱞᱮ ᱛᱟᱵᱚᱱ ᱜᱮ᱾ ᱱᱚᱜᱼᱚᱭ ᱯᱩᱨᱟᱹ ᱜᱚᱨᱚᱧ ᱜᱚᱨᱚᱧ᱾ ᱥᱤᱵᱤᱞ ᱠᱟᱱ ᱜᱮᱭᱟ᱾ ᱟᱫᱚ ᱛᱟᱵᱚᱱ ᱢᱳᱦᱚᱱ ᱫᱟ ᱵᱚᱢᱵᱮ ᱪᱚᱠ ᱫᱷᱟᱹᱵᱤᱡ ᱮ ᱟᱹᱜᱩ ᱦᱚᱴᱚ ᱠᱟᱫᱤᱧᱟ ᱵᱟᱭᱤᱠ ᱛᱮ᱾ ᱛᱟᱨᱯᱚᱨᱮ ᱚᱸᱰᱮ ᱠᱷᱚᱱᱟᱜ ᱴᱮᱠᱚᱨ ᱛᱤᱧ ᱦᱮᱡ ᱟᱠᱟᱱᱟ᱾ ᱛᱟᱨᱯᱚᱨᱮ ᱱᱤᱛᱚᱜ ᱱᱟᱦᱟᱜ ᱵᱚᱦᱲᱟ ᱜᱩᱰᱟᱹ ᱨᱮ ᱢᱤᱱᱟᱹᱧᱟ᱾ ᱱᱚᱣᱟ ᱠᱚᱯᱮ ᱧᱮᱞᱮᱫᱼᱟ ᱯᱟᱞᱮᱱ ᱱᱟᱦᱟᱜ ᱰᱟᱠᱛᱚᱨ ᱚᱲᱟᱜ ᱠᱟᱱᱟ, ᱰᱟᱠᱛᱚᱨ ᱚᱲᱟᱜ ᱫᱚ ᱵᱟᱝ ᱠᱟᱱᱟ᱾ ᱱᱚᱣᱟ ᱫᱚ ᱮᱠᱪᱩᱭᱮᱞᱤ ᱱᱟᱦᱟᱜ ᱡᱟᱦᱟᱸ ᱪᱚᱥᱢᱟᱧ ᱦᱚᱨᱚᱜᱮᱫ ᱛᱟᱦᱮᱸᱫ, ᱚᱱᱟ ᱪᱚᱥᱢᱟ ᱨᱮᱱᱟᱜ ᱜᱞᱟᱥ ᱱᱟᱦᱟᱜ ᱤᱧ ᱵᱚᱫᱚᱞ ᱞᱟᱹᱜᱤᱫ ᱛᱮ ᱱᱚᱸᱰᱮᱧ ᱦᱮᱡ ᱟᱠᱟᱱᱟ᱾ ᱱᱚᱛᱮ ᱨᱮ ᱡᱟᱦᱟᱸ ᱛᱤᱱᱟᱹᱜ ᱚᱱᱮ ᱠᱚ ᱧᱮᱞᱚᱜ ᱠᱟᱱᱟ, ᱱᱚᱜᱼᱚ ᱱᱟ ᱠᱚ ᱛᱟᱵᱚᱱ, ᱚᱱᱟ ᱠᱚᱫᱚ ᱡᱚᱛᱚ ᱯᱷᱨᱮᱢ ᱠᱟᱱᱟ᱾ ᱱᱚᱰᱮ ᱱᱟᱦᱟᱜ ᱵᱟᱨ ᱨᱚᱠᱚᱢ ᱜᱞᱟᱥ ᱮ ᱩᱫᱩᱜ ᱟᱹᱫᱤᱧᱟ᱾ ᱢᱤᱫᱴᱟᱝ ᱫᱚ ᱱᱟᱦᱟᱜ ᱜᱨᱤᱱ ᱠᱚᱴᱮᱠ, ᱜᱨᱤᱱ ᱠᱚᱴᱮᱠ ᱫᱚ 400 ᱴᱟᱠᱟ, ᱟᱨ ᱵᱞᱩ ᱠᱳᱴᱮᱰ ᱫᱚ ᱱᱟᱦᱟᱜ 500 ᱴᱟᱠᱟ᱾ ᱟᱫᱚ ᱚᱱᱟ ᱵᱞᱩ ᱠᱳᱴᱮᱰ ᱵᱟᱞᱟ ᱱᱟᱦᱟᱜ 500 ᱴᱟᱠᱟ ᱵᱟᱞᱟ ᱵᱚᱱ ᱞᱟᱜᱟᱣ ᱦᱚᱪᱚᱭᱮᱫᱼᱟ᱾ ᱴᱷᱤᱠ ᱜᱮᱭᱟ, ᱵᱷᱤᱛᱤᱨ ᱨᱮ ᱠᱟᱹᱢᱤ ᱪᱟᱹᱞᱩ ᱟᱠᱟᱱᱟ, ᱠᱷᱮᱨᱮᱫ ᱠᱷᱮᱨᱮᱫ᱾ ᱱᱚᱜᱼᱚ ᱱᱚᱣᱟ ᱢᱳᱵᱟᱭᱤᱞ ᱠᱚᱵᱷᱟᱨ ᱵᱚᱱ ᱵᱚᱫᱚᱞ ᱠᱮᱜᱼᱟ᱾ ᱱᱚᱣᱟ ᱫᱚ ᱢᱤᱴᱩ ᱪᱮᱬᱮ ᱦᱳᱭ, ᱱᱚᱜᱼᱚᱭ ᱚᱱᱟ ᱜᱮᱨ ᱜᱮᱨ ᱛᱮ ᱠᱷᱮᱠᱲᱮ ᱪᱟᱵᱟ ᱞᱮᱜᱼᱟᱭ᱾ ᱛᱚ ᱜᱟᱛᱮ ᱠᱚ, ᱤᱧ ᱯᱷᱟᱭᱱᱟᱞᱤ ᱚᱲᱟᱜ ᱤᱧ ᱥᱮᱴᱮᱨ ᱟᱠᱟᱱᱟ᱾ ᱟᱨ ᱱᱚᱜᱼᱚ ᱱᱟ ᱪᱚᱥᱢᱟ ᱛᱟᱵᱚᱱ ᱚᱱᱮ ᱠᱟᱹᱧᱪᱤᱧ ᱞᱟᱜᱟᱣ ᱦᱚᱪᱚ ᱟᱠᱟᱫᱼᱟ᱾ ᱡᱟᱦᱟᱸᱭ ᱯᱮ ᱵᱟᱲᱟᱭᱟ ᱪᱚᱥᱢᱟ ᱵᱟᱨᱮᱛᱮ, ᱧᱮᱞ ᱛᱟᱵᱚᱱ ᱯᱮ, ᱚᱸᱰᱮ ᱡᱟᱦᱟᱱᱟᱜ ᱞᱟᱭᱤᱴ ᱨᱤᱯᱷᱞᱮᱠᱴᱚᱜ ᱠᱟᱱ ᱫᱚ ᱱᱟᱦᱟᱜ, ᱚᱱᱟ ᱫᱷᱟᱨᱮ ᱫᱷᱟᱨᱮ ᱛᱮ ᱞᱤᱞ ᱜᱮ ᱧᱮᱞᱚᱜ ᱠᱟᱱᱟ᱾ ᱚᱱᱟ ᱠᱷᱟᱹᱛᱤᱨ ᱱᱟᱦᱟᱜ ᱱᱚᱣᱟ ᱫᱚᱠᱚ ᱢᱮᱛᱟᱜᱼᱟ ᱵᱞᱩ ᱠᱳᱴᱮᱰ᱾ ᱟᱨ ᱡᱟᱦᱟᱱᱟᱜ ᱱᱚᱣᱟ ᱫᱷᱟᱨᱮ ᱫᱷᱟᱨᱮ ᱛᱮ ᱦᱟᱹᱨᱭᱟᱹᱲ ᱜᱮ ᱧᱮᱞᱚᱜᱼᱟ, ᱚᱱᱟ ᱫᱚ ᱱᱟᱦᱟᱜ ᱜᱨᱤᱱ ᱠᱳᱴᱮᱰ᱾ ᱟᱫᱚ ᱜᱨᱤᱱ ᱠᱳᱴᱮᱰ ᱫᱚ ᱱᱟᱦᱟᱜ 400 ᱴᱟᱠᱟ ᱟᱨ ᱵᱞᱩ ᱠᱳᱴᱮᱰ ᱫᱚ 500 ᱴᱟᱠᱟ᱾ ᱟᱫᱚ ᱚᱱᱟ ᱠᱷᱟᱹᱛᱤᱨ ᱱᱟᱦᱟᱜ ᱱᱚᱣᱟ ᱫᱚ ᱞᱟᱭᱤᱴ ᱯᱨᱚᱴᱮᱠᱴ ᱦᱚᱸ ᱠᱟᱱᱟ᱾ ᱟᱫᱚ ᱚᱱᱟ ᱠᱷᱟᱹᱛᱤᱨ ᱱᱟᱦᱟᱜ ᱱᱚᱣᱟ ᱨᱮᱱᱟᱜ 500 ᱴᱟᱠᱟ ᱫᱟᱢ᱾ ᱟᱨ ᱱᱚᱣᱟ ᱦᱚᱨᱚᱜ ᱠᱟᱛᱮ ᱱᱚᱜᱼᱚ ᱱᱚᱝᱠᱟ ᱧᱮᱞᱮᱱ ᱛᱟᱵᱚᱣᱟ᱾ ᱚᱱᱮ ᱴᱷᱤᱠ ᱜᱮᱭᱟ ᱛᱟᱵᱚᱱ, ᱪᱮᱫ ᱞᱮᱠᱟ ᱧᱮᱞᱚᱜ ᱠᱟᱱᱟ ᱠᱚᱢᱮᱱᱴ ᱛᱟᱵᱚᱱ ᱯᱮ᱾ ᱡᱚᱦᱟᱨ ᱜᱮ᱾